ᱵᱷᱤᱰᱤᱭᱳ ᱯᱮ ᱧᱮᱞᱮᱫ ᱠᱟᱱ ᱟᱯᱮ ᱡᱚᱛᱚ ᱠᱚ ᱤᱧ ᱟᱨ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱥᱮᱫ ᱠᱷᱚᱡ ᱟᱹᱰᱤ ᱨᱟᱹᱥᱠᱟᱹ ᱥᱟᱞᱟᱜ ᱱᱚᱣᱟ ᱵᱷᱤᱰᱤᱭᱳ ᱨᱮᱧ ᱟᱛᱟᱝ ᱫᱟᱨᱟᱢᱮᱫ ᱯᱮ ᱠᱟᱱᱟ᱾ ᱡᱚᱛᱚ ᱠᱚ ᱡᱤᱥᱩ ᱢᱟᱨᱟᱝ, ᱡᱟᱭ ᱢᱟᱹᱥᱤ ᱠᱤ᱾ ᱟᱥᱚᱜ ᱠᱟᱹᱱᱟᱹᱧ ᱩᱱᱤᱭᱟᱜ ᱫᱟᱭᱟᱛᱮ, ᱩᱱᱤᱭᱟᱜ ᱫᱩᱞᱟᱹᱲ ᱛᱮ ᱟᱯᱮ ᱡᱚᱛᱚ ᱠᱚ ᱢᱚᱡᱽ ᱜᱮ ᱢᱮᱱᱟᱜ ᱯᱮᱭᱟ᱾ ᱟᱞᱮ ᱴᱤᱢ ᱨᱮᱱ ᱟᱹᱰᱤ ᱢᱚᱡᱽ ᱢᱮᱱᱟᱜ ᱞᱮᱭᱟ᱾ ᱩᱱᱤᱭᱟᱜ ᱫᱟᱭᱟ, ᱩᱱᱤᱭᱟᱜ ᱫᱩᱞᱟᱹᱲ ᱟᱞᱮᱭᱟᱜ ᱱᱚᱣᱟ ᱠᱚᱭᱡᱚᱝ ᱴᱤᱢ ᱨᱮ ᱢᱮᱱᱟᱜᱼᱟ᱾ ᱚᱱᱟ ᱤᱭᱟᱹᱛᱮ ᱟᱯᱮ ᱡᱚᱛᱚ ᱠᱚ ᱞᱟᱹᱜᱤᱫ ᱞᱮ ᱠᱚᱭᱡᱚᱝ ᱫᱟᱲᱮᱭᱟᱜ ᱠᱟᱱᱟ᱾ ᱟᱯᱮ ᱱᱚᱣᱟ ᱴᱤᱢ ᱨᱮ ᱛᱤᱱᱟᱹᱜ ᱯᱮ ᱡᱚᱲᱟᱣ ᱠᱟᱱ, ᱢᱟᱲᱟᱝ ᱨᱮ ᱟᱯᱮ ᱡᱚᱛᱚ ᱠᱚ ᱟᱹᱰᱤ ᱟᱹᱰᱤ ᱥᱟᱨᱦᱟᱣ ᱟᱨ ᱟᱹᱰᱤ ᱫᱷᱚᱱᱭᱚᱵᱟᱫ᱾ ᱪᱮᱫᱟᱜ ᱛᱮ ᱱᱚᱣᱟ ᱴᱤᱢ ᱨᱮ ᱡᱚᱲᱟᱣ ᱠᱟᱛᱮ ᱟᱯᱮᱭᱟᱜ ᱱᱮᱦᱚᱨ ᱠᱚᱯᱮ ᱫᱚᱦᱚ ᱟᱠᱟᱫᱼᱟ᱾ ᱚᱱᱟ ᱤᱭᱟᱹᱛᱮ ᱟᱯᱮᱧ ᱵᱟᱰᱟᱭ ᱦᱚᱪᱚᱭᱮᱫ ᱯᱮ ᱠᱟᱱᱟ, ᱟᱯᱮ ᱞᱟᱹᱜᱤᱫ ᱡᱟᱣᱜᱮ, ᱢᱮᱛᱟᱜ ᱢᱮ, ᱡᱚᱛᱚ ᱜᱷᱟᱹᱲᱤᱡ ᱨᱮᱭᱟᱜ ᱯᱨᱟᱨᱛᱷᱱᱟ ᱨᱮ ᱟᱯᱮᱭᱟᱜ ᱡᱟᱹᱨᱩᱲᱟᱜ ᱚᱱᱟ ᱱᱮᱦᱚᱨ ᱠᱚᱞᱮ ᱥᱮᱞᱮᱫ ᱫᱟ ᱤᱥᱥᱚᱨ ᱴᱷᱮᱡ᱾ ᱟᱨ ᱟᱯᱮᱭᱟᱜ ᱵᱤᱥᱣᱟᱹᱥ ᱞᱮᱠᱟ ᱤᱥᱥᱚᱨ ᱫᱚ ᱟᱯᱮᱭᱟᱜ ᱜᱷᱟᱨᱚᱸᱡᱽ ᱨᱮᱭ ᱫᱟᱭᱟᱜ ᱠᱟᱱᱟ ᱟᱨ ᱟᱯᱮ ᱡᱚᱛᱚ ᱠᱚᱭ ᱜᱚᱲᱚ ᱟᱨᱮ ᱵᱷᱚᱨ ᱯᱮ ᱠᱟᱱᱟ᱾ ᱱᱚᱣᱟ ᱵᱷᱤᱰᱤᱭᱳ ᱡᱩᱫᱤ ᱟᱢ ᱯᱟᱹᱦᱤᱞ ᱫᱚᱢ ᱛᱮᱦᱮᱧᱮᱢ ᱧᱮᱞ ᱫᱟ ᱟᱨ ᱵᱟᱢ ᱥᱟᱵᱥᱠᱨᱟᱭᱤᱵ ᱠᱟᱜᱼᱟ, ᱛᱚᱵᱮ ᱢᱟ ᱥᱟᱵᱥᱠᱨᱟᱭᱤᱵ ᱢᱮ᱾ ᱤᱥᱥᱚᱨᱟᱜ ᱠᱟᱛᱷᱟ ᱠᱚ ᱟᱭᱢᱟᱢ ᱵᱟᱰᱟᱭᱟ ᱟᱨ ᱢᱚᱡᱽ ᱢᱚᱡᱽ ᱪᱮᱪᱮᱫᱟᱜ ᱠᱚᱢ ᱧᱟᱢᱟ ᱟᱨ ᱱᱚᱣᱟ ᱢᱟᱹᱥᱤ ᱡᱤᱭᱚᱱ ᱨᱮ ᱡᱟᱢᱟᱲᱚᱜ ᱨᱮᱭᱟᱜ ᱢᱤᱫᱴᱮᱡ ᱫᱤᱞ ᱟᱨ ᱫᱟᱲᱮᱢ ᱧᱟᱢᱟ᱾ ᱟᱯᱮᱭᱟᱜ ᱜᱷᱟᱨᱚᱸᱡᱽ, ᱟᱯᱮᱭᱟᱜ ᱯᱚᱨᱤᱵᱟᱨ ᱨᱮ ᱡᱟᱦᱟᱱᱟᱜ ᱛᱟᱠᱞᱤᱯ ᱟᱨ ᱢᱩᱥᱠᱤᱞ ᱠᱚᱥᱴᱚ ᱠᱚ ᱢᱮᱱᱟᱜ ᱠᱷᱟᱡ, ᱛᱮᱦᱮᱧ ᱦᱚᱸ ᱟᱢ ᱱᱚᱣᱟ ᱴᱤᱢ ᱨᱮ ᱡᱚᱲᱟᱣ ᱠᱟᱛᱮ ᱟᱢᱟᱜ ᱱᱮᱦᱚᱨ ᱨᱤᱠᱩᱭᱮᱥᱴ ᱠᱚᱢ ᱫᱚᱦᱚ ᱫᱟᱲᱮᱭᱟᱜᱼᱟ᱾ ᱟᱢ ᱞᱟᱹᱜᱤᱫ ᱞᱮ ᱠᱚᱭ ᱡᱚᱝᱟ᱾ ᱱᱚᱣᱟ ᱫᱚ ᱟᱞᱯᱷᱟ ᱟᱨ ᱳᱢᱮᱜᱟ ᱥᱚᱢᱵᱟᱫ ᱢᱤᱫᱴᱮᱡ ᱠᱚᱭ ᱡᱚᱝ ᱴᱤᱢ ᱠᱟᱱᱟ᱾ ᱱᱚᱣᱟ ᱨᱮ 24 ᱜᱷᱚᱱᱴᱟ ᱠᱚᱭ ᱡᱚᱝ ᱨᱮᱭᱟᱜ ᱥᱟᱨᱵᱷᱤᱥ ᱪᱟᱞᱟᱜ ᱠᱟᱱᱟ᱾ ᱟᱢ ᱦᱚᱸ ᱱᱚᱣᱟ ᱨᱮ ᱥᱮᱞᱮᱫ ᱠᱟᱛᱮ ᱟᱢᱟᱜ ᱱᱮᱦᱚᱨ ᱠᱚᱢ ᱫᱚᱦᱚ ᱫᱟᱲᱮᱭᱟᱜᱼᱟ ᱟᱨ ᱟᱢ ᱞᱟᱹᱜᱤᱫ ᱞᱮ ᱠᱚᱭ ᱡᱚᱝᱟ ᱟᱨ ᱤᱥᱥᱚᱨ ᱫᱚ ᱟᱢᱟᱜ ᱡᱤᱭᱚᱱ ᱨᱮ, ᱟᱢᱟᱜ ᱜᱷᱟᱨᱚᱸᱡᱽ ᱨᱮ ᱟᱭᱢᱟ ᱩᱛᱟᱹᱨᱮ ᱠᱟᱹᱢᱤᱭᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱣᱟ ᱵᱷᱤᱰᱤᱭᱳ ᱫᱚ ᱩᱱᱠᱩ ᱞᱟᱹᱜᱤᱫ ᱠᱟᱱᱟ ᱚᱠᱚᱭ ᱯᱨᱚᱵᱷᱩ ᱡᱤᱥᱩ ᱢᱟᱹᱥᱤ ᱨᱮ ᱟᱥᱟ ᱵᱷᱤᱲ ᱠᱚ ᱵᱤᱥᱣᱟᱹᱥᱚᱜ ᱠᱟᱱ, ᱫᱷᱟᱹᱨᱛᱤ ᱯᱟᱦᱴᱟ ᱨᱮᱭᱟᱜ ᱡᱚᱛᱚ ᱟᱥ ᱟᱨ ᱵᱷᱚᱨᱥᱟ ᱠᱚ ᱦᱤᱲᱤᱧ ᱠᱟᱛᱮ ᱯᱨᱚᱵᱷᱩ ᱡᱤᱥᱩ ᱢᱟᱹᱥᱤ ᱨᱮᱠᱚ ᱯᱟᱹᱛᱭᱟᱹᱜ ᱠᱟᱱᱟ, ᱩᱱᱠᱩ ᱞᱟᱹᱜᱤᱫ ᱠᱟᱱᱟ᱾ ᱛᱮᱦᱮᱧ ᱱᱚᱣᱟ ᱠᱚ ᱢᱩᱫᱽ ᱨᱮᱱ ᱡᱩᱫᱤ ᱟᱢ ᱵᱟᱝ ᱠᱟᱱ ᱠᱷᱟᱡ ᱮᱢ, ᱫᱟᱭᱟ ᱠᱟᱛᱮ ᱱᱚᱣᱟ ᱵᱷᱤᱰᱤᱭᱳ ᱫᱚ ᱟᱞᱚᱢ ᱧᱮᱞᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧᱟᱜ ᱱᱚᱣᱟ ᱦᱩᱰᱤᱧ ᱟᱨ ᱠᱷᱟᱴᱚ ᱢᱟᱪᱷᱟ ᱱᱚᱣᱟ ᱵᱷᱤᱰᱤᱭᱳ ᱦᱚᱛᱮᱛᱮ ᱟᱵᱚ ᱵᱚᱱ ᱜᱟᱯᱟᱞ ᱢᱟᱨᱟᱣᱟ, ᱥᱚᱥᱛᱚᱨ ᱨᱮᱭᱟᱜ ᱢᱤᱫᱴᱮᱱ ᱵᱤᱥᱮᱥ ᱯᱟᱴ ᱵᱚᱱ ᱯᱟᱲᱦᱟᱣᱟ ᱟᱨ ᱚᱱᱟ ᱠᱷᱚᱡ ᱪᱮᱪᱮᱫᱟᱜ ᱵᱚᱱ ᱧᱟᱢᱟ ᱟᱨ ᱚᱱᱟ ᱠᱷᱚᱡ ᱟᱵᱚᱣᱟᱜ ᱡᱤᱭᱚᱱ ᱨᱮ ᱵᱷᱟᱹᱜᱤ ᱵᱷᱟᱹᱜᱤ ᱪᱮᱪᱮᱫᱟᱜ ᱥᱮ ᱪᱮᱫ ᱩᱥᱠᱩᱨᱟᱜ ᱵᱚᱱ ᱧᱟᱢ ᱫᱟ, ᱚᱱᱟ ᱵᱚ ᱢᱚᱱᱮ ᱞᱟᱜᱟᱣ ᱠᱟᱛᱮ ᱵᱚᱱ ᱧᱮᱞᱟ ᱛᱮᱦᱮᱧ᱾ ᱚᱱᱟ ᱤᱭᱟᱹᱛᱮᱧ ᱢᱮᱱ ᱠᱮᱭᱟ, ᱱᱚᱣᱟ ᱵᱷᱤᱰᱤᱭᱳ ᱮᱦᱚᱵ ᱠᱷᱚᱡ ᱢᱩᱪᱟᱹᱫ ᱦᱟᱹᱵᱤᱡ ᱧᱮᱞ ᱢᱮ᱾ ᱮᱴᱟᱜ ᱵᱷᱤᱰᱤᱭᱳ ᱞᱮᱠᱟ ᱟᱞᱚᱢ ᱥᱠᱤᱯᱟ, ᱟᱞᱚᱢ ᱜᱟᱥᱟᱣ ᱯᱟᱨᱚᱢ ᱜᱚᱫ ᱠᱟᱜᱼᱟ᱾ ᱧᱮᱞ ᱢᱮ, ᱪᱮᱫᱟᱜ ᱛᱮ ᱤᱥᱥᱚᱨᱟᱜ ᱠᱟᱛᱷᱟ ᱫᱚ ᱟᱹᱰᱤ ᱫᱟᱢ ᱟᱱᱟᱜ ᱠᱟᱱᱟ᱾ ᱱᱚᱣᱟ ᱫᱚ ᱱᱚᱝᱠᱟᱱᱟᱜ ᱚᱠᱛᱮ ᱦᱟᱸᱜ ᱢᱤᱫᱴᱮᱱ ᱦᱤᱡᱩᱜᱼᱟ ᱢᱟᱱᱣᱟ ᱡᱤᱭᱚᱱ ᱨᱮ ᱵᱟᱝ ᱧᱟᱢᱚᱜᱼᱟ᱾ ᱛᱚᱵᱮ ᱵᱟᱝ ᱵᱤᱞᱚᱢ ᱠᱟᱛᱮ ᱫᱮᱞᱟ ᱵᱷᱤᱰᱤᱭᱳ ᱞᱟᱦᱟ ᱥᱮᱫ ᱧᱮᱞ ᱢᱮ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱤᱥᱥᱚᱨ ᱵᱟᱵᱟ ᱟᱹᱰᱤ ᱢᱚᱡᱽ ᱮ ᱟᱹᱭᱩᱨᱮᱫ ᱵᱚᱱ ᱠᱟᱱᱟ᱾ ᱱᱚᱣᱟ ᱫᱷᱟᱹᱨᱛᱤ ᱩᱱᱤᱭ ᱵᱮᱱᱟᱣ ᱠᱟᱜᱼᱟ᱾ ᱢᱟᱱᱣᱟ ᱠᱚᱭ ᱵᱮᱱᱟᱣ ᱟᱠᱟᱫ ᱠᱚᱣᱟ, ᱩᱱᱤ ᱟᱹᱭᱩᱨᱮᱫ ᱠᱚ ᱠᱟᱱᱟ ᱡᱚᱛᱚ ᱠᱚ ᱟᱨᱮ ᱜᱚᱲᱚ ᱟᱠᱚ ᱠᱟᱱᱟ᱾ ᱟᱨ ᱫᱤᱱᱟᱹᱢ ᱫᱤᱱ ᱨᱮᱭᱟᱜ ᱡᱟᱹᱨᱩᱲᱟᱜ ᱚᱠᱟ ᱩᱱᱠᱩ ᱞᱟᱹᱜᱤᱫ ᱠᱟᱱ, ᱚᱱᱟ ᱫᱚ ᱤᱥᱚᱨ ᱵᱟᱵᱟᱭ ᱮᱢᱚᱜ ᱠᱟᱱᱟ᱾ ᱫᱮᱞᱟ ᱵᱟᱭᱵᱮᱞ ᱠᱷᱚᱱ ᱢᱤᱫᱴᱮᱡ ᱯᱟᱴ ᱵᱚᱱ ᱯᱟᱲᱦᱟᱣᱟ, ᱟᱨ ᱚᱱᱟ ᱫᱚᱵᱚᱱ ᱧᱟᱢ ᱠᱮᱭᱟ ᱥᱮᱨᱮᱧ ᱠᱚ ᱯᱩᱛᱷᱤ 133 ᱦᱟᱹᱴᱤᱧ, ᱢᱮᱛᱟᱜ ᱢᱮ 133 ᱚᱫᱽᱫᱷᱟᱭ, ᱚᱱᱟ ᱨᱮᱭᱟᱜ ᱯᱟᱹᱦᱤᱞ ᱠᱟᱹᱞᱤ ᱠᱷᱚᱱ ᱛᱮᱥᱟᱨ ᱠᱟᱹᱞᱤ ᱵᱟᱵᱚᱛ ᱨᱮᱵᱚᱱ ᱪᱟᱨᱪᱟᱭᱟ, ᱜᱟᱯᱟᱞ ᱢᱟᱨᱟᱜ ᱵᱚᱱ, ᱚᱱᱟ ᱠᱷᱚᱱ ᱪᱮᱫ ᱥᱤᱠᱷᱟᱹᱣᱱᱟ ᱵᱚᱱ ᱧᱟᱢ ᱮᱫᱟ᱾ ᱟᱫᱚ ᱦᱤᱱᱫᱤ ᱛᱮᱧ ᱯᱟᱲᱦᱟᱣ ᱛᱟᱵᱚᱱᱟ ᱟᱨ ᱯᱩᱥᱴᱟᱹᱣ ᱛᱮ ᱟᱵᱚᱧ ᱵᱟᱰᱟᱭ ᱦᱚᱪᱚ ᱵᱚᱱᱟ ᱡᱮ ᱠᱤ ᱛᱮᱦᱮᱧ ᱤᱥᱚᱨᱟᱜ ᱯᱚᱱᱛᱷᱟ ᱫᱚ ᱥᱮ ᱢᱮᱱᱡᱚᱝ ᱫᱚ ᱪᱮᱫ ᱠᱟᱱᱟ, ᱚᱸᱰᱮ ᱠᱷᱚᱱ ᱛᱮᱦᱮᱧ ᱪᱮᱫ ᱥᱤᱠᱷᱟᱹᱣᱱᱟ ᱵᱚᱱ ᱧᱟᱢ ᱮᱫᱟ᱾ ᱵᱷᱤᱰᱤᱭᱳ ᱮᱦᱚᱵ ᱠᱷᱚᱱ ᱢᱩᱪᱟᱹᱫ ᱦᱟᱹᱵᱤᱡ ᱧᱮᱞ ᱢᱮ, ᱛᱚᱵᱮ ᱟᱹᱱᱤᱡ ᱜᱮ ᱟᱢᱮᱢ ᱵᱟᱰᱟᱭ ᱫᱟᱲᱮᱭᱟᱜᱼᱟ᱾ ᱛᱷᱚᱲᱟ ᱜᱟᱱ ᱧᱮᱞ ᱠᱟᱛᱮ ᱡᱩᱫᱤ ᱟᱢᱮᱢ ᱚᱪᱚᱜ ᱮᱱ ᱠᱷᱟᱡ, ᱟᱢ ᱵᱟᱢ ᱵᱩᱡᱷᱟᱹᱣ ᱫᱟᱲᱮᱭᱟᱜᱼᱟ᱾ ᱡᱩᱫᱤ ᱟᱢ ᱴᱷᱮᱱ ᱦᱚᱸ ᱵᱟᱭᱵᱮᱞ ᱢᱮᱱᱟᱜ ᱠᱷᱟᱡ, ᱟᱢ ᱦᱚᱸᱢ ᱯᱟᱲᱦᱟᱣ ᱫᱟᱲᱮᱭᱟᱜᱼᱟ, ᱟᱨ ᱵᱟᱝᱠᱷᱟᱡ ᱚᱞ ᱫᱚᱦᱚ ᱠᱟᱢ, ᱟᱨ ᱵᱟᱝᱠᱷᱟᱡ ᱫᱤᱥᱟᱹ ᱫᱚᱦᱚ ᱠᱟᱜ ᱢᱮ᱾ ᱱᱚᱰᱮ ᱚᱞ ᱟᱠᱟᱱᱟ, "देखो क्या ही भली और मनोहर बात है कि भाई आपस में मिले रहे।" ᱢᱮᱱᱫᱟᱭ, ᱱᱚᱣᱟ ᱫᱚ ᱪᱮᱫ ᱞᱮᱠᱟᱱᱟᱜ ᱢᱚᱡᱽ ᱠᱟᱛᱷᱟ ᱠᱟᱱᱟ, ᱵᱚᱭᱦᱟ ᱠᱚ ᱟᱯᱱᱟᱨ ᱨᱮ ᱢᱤᱞᱟᱹᱣ ᱠᱟᱛᱮ, ᱢᱮᱛᱟᱜ ᱢᱮ ᱦᱮᱞᱢᱮᱞ ᱠᱟᱛᱮ, ᱱᱚᱣᱟ ᱫᱚ ᱪᱮᱫ ᱞᱮᱠᱟᱱᱟᱜ ᱢᱚᱡᱽ ᱠᱟᱛᱷᱟ ᱠᱟᱱᱟ ᱡᱮ ᱠᱤ ᱵᱚᱭᱦᱟ ᱢᱤᱥᱨᱟ ᱠᱚ ᱡᱚᱛᱚ ᱦᱮᱞᱢᱮᱞ ᱠᱟᱛᱮ ᱢᱮᱱᱟᱜ ᱠᱚᱣᱟ ᱥᱮ ᱱᱚᱣᱟ ᱫᱷᱟᱹᱨᱛᱤ ᱠᱚ ᱛᱟᱲᱟᱢ ᱫᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧ ᱱᱚᱣᱟ ᱯᱟᱴ ᱡᱮ ᱚᱞ ᱠᱟᱱᱟ, ᱱᱚᱣᱟ ᱫᱚ ᱫᱟᱣᱩᱫᱟᱜ ᱢᱤᱫᱴᱮᱱ ᱫᱟᱬᱟᱱ ᱚᱠᱛᱮ ᱨᱮ, ᱢᱮᱛᱟᱜ ᱢᱮ ᱦᱤᱱᱫᱤ ᱛᱮ ᱢᱮᱱ ᱦᱩᱭ ᱞᱮᱱᱠᱷᱟᱱ ᱭᱟᱛᱨᱟ ᱥᱚᱢᱚᱭ, ᱢᱮᱛᱟᱜ ᱢᱮ ᱫᱟᱬᱟᱱ ᱠᱟᱱ ᱛᱟᱦᱮᱸᱱᱟ ᱩᱱ ᱥᱚᱢᱚᱭ ᱨᱮᱭᱟᱜ ᱢᱤᱫᱴᱮᱱ, ᱫᱟᱣᱩᱫ ᱛᱤᱱ ᱨᱮ ᱫᱟᱬᱟᱱ ᱠᱟᱱ ᱛᱟᱦᱮᱸᱱᱟ ᱩᱱ ᱡᱚᱠᱷᱮᱡ ᱨᱮᱭᱟᱜ ᱢᱤᱫᱴᱮᱱ ᱚᱬᱦᱮ ᱥᱮᱨᱮᱧ ᱠᱟᱱᱟ᱾ ᱟᱨ ᱚᱱᱟ ᱦᱚᱛᱮ ᱛᱮ ᱩᱱᱤ ᱫᱚ ᱢᱤᱫᱴᱮᱱ ᱤᱥᱚᱨᱟᱜ ᱢᱚᱦᱤᱢᱟᱭ ᱥᱚᱫᱚᱨ ᱮᱫᱟ᱾ ᱛᱮᱦᱮᱧ ᱱᱚᱣᱟ ᱠᱷᱚᱡ ᱟᱵᱚ ᱱᱚᱣᱟ ᱜᱮ ᱥᱤᱠᱷᱟᱹᱣᱱᱟ ᱵᱚᱱ ᱧᱟᱢ ᱮᱫᱟ᱾ ᱛᱤᱱᱨᱮ ᱩᱱ ᱡᱚᱠᱷᱮᱡ ᱤᱥᱨᱟᱭᱮᱞ ᱠᱚ ᱡᱮᱨᱩᱥᱟᱞᱮᱢ ᱛᱮᱠᱚ ᱪᱟᱞᱟᱜ ᱠᱟᱱ ᱛᱟᱦᱮᱸᱱᱟ, ᱤᱥᱨᱟᱭᱮᱞ ᱠᱚ ᱡᱮᱨᱩᱥᱟᱞᱮᱢ ᱛᱮᱠᱚ ᱪᱟᱞᱟᱜ ᱠᱟᱱ ᱛᱟᱦᱮᱸᱱᱟ, ᱟᱨ ᱢᱤᱫ ᱡᱟᱭᱜᱟ ᱠᱷᱚᱡ ᱦᱮᱞᱢᱮᱞ ᱠᱟᱛᱮ ᱥᱮ ᱡᱚᱛᱚ ᱢᱤᱫ ᱛᱮ ᱠᱚ ᱪᱟᱞᱟᱜ ᱠᱟᱱ ᱛᱟᱦᱮᱸᱱᱟ, ᱟᱨ ᱚᱱᱟ ᱠᱚ ᱥᱮᱵᱟ ᱫᱮᱣᱟ ᱠᱚ ᱪᱟᱞᱟᱜ ᱠᱟᱱ ᱛᱟᱦᱮᱸᱱᱟ ᱤᱥᱨᱟᱭᱮᱞ ᱠᱚ᱾ ᱩᱱ ᱚᱠᱛᱮ ᱨᱮ ᱟᱹᱰᱤ ᱟᱭᱢᱟ ᱩᱛᱟᱹᱨ ᱫᱚ ᱟᱫᱷᱟ ᱦᱚᱨ ᱠᱷᱚᱡ ᱦᱚᱸᱠᱚ ᱪᱟᱞᱟᱜ ᱠᱟᱱ ᱛᱟᱦᱮᱸᱱᱟ, ᱥᱮ ᱦᱟᱱᱛᱮ ᱱᱟᱛᱮ ᱠᱷᱚᱡ ᱠᱚ ᱦᱤᱡᱩᱜ ᱠᱟᱱ ᱛᱟᱦᱮᱸᱱᱟ, ᱟᱨ ᱡᱟᱦᱟᱸᱭ ᱫᱚ ᱥᱟᱺᱜᱤᱧ ᱠᱷᱚᱡ ᱠᱚ ᱦᱤᱡᱩᱜ ᱠᱟᱱ ᱛᱟᱦᱮᱸᱱᱟ᱾ ᱟᱨ ᱚᱱᱠᱟ ᱞᱮᱠᱟᱛᱮ ᱚᱠᱟ ᱦᱚᱨ ᱛᱮᱠᱚ ᱪᱟᱞᱟᱜ ᱠᱟᱱ, ᱩᱱᱠᱩ ᱫᱚ ᱚᱱᱟ ᱦᱚᱨ ᱛᱮ ᱢᱤᱫ ᱛᱮ, ᱢᱮᱛᱟᱜ ᱢᱮ, ᱡᱟᱦᱟᱱᱟᱜ ᱩᱱᱠᱩ ᱛᱟᱞᱟᱨᱮ ᱨᱩᱣᱟᱹ ᱦᱟᱹᱥᱩ ᱦᱚᱸ ᱦᱩᱭᱩᱜ ᱠᱟᱱ ᱛᱟᱦᱮᱸᱱᱟ, ᱥᱮ ᱡᱟᱦᱟᱸᱭ ᱠᱚ ᱞᱟᱸᱜᱟᱜ ᱠᱟᱱ ᱛᱟᱦᱮᱸᱱᱟ, ᱥᱮ ᱡᱟᱦᱟᱸᱭ ᱫᱟᱜ ᱛᱮᱛᱟᱝ ᱮᱫ ᱠᱚ ᱛᱟᱦᱮᱸᱱᱟ, ᱚᱱᱠᱟᱱᱟᱜ ᱯᱚᱨᱤᱥᱛᱷᱤᱛᱤ ᱨᱮ ᱡᱚᱛᱚ ᱦᱮᱞᱢᱮᱞ ᱠᱟᱛᱮ, ᱢᱤᱫ ᱮᱴᱟᱜ ᱠᱚ ᱜᱚᱲᱚ ᱜᱚᱯᱚᱲᱚ ᱠᱟᱛᱮ, ᱚᱱᱟ ᱦᱚᱨ ᱨᱮᱠᱚ ᱛᱟᱲᱟᱢᱮᱫ ᱠᱟᱱ ᱛᱟᱦᱮᱸᱱᱟ ᱟᱨ ᱚᱱᱟ ᱥᱮᱣᱟ ᱫᱮᱣᱟ ᱴᱷᱟᱹᱭ ᱠᱚ ᱪᱟᱞᱟᱜ ᱠᱟᱱ ᱛᱟᱦᱮᱸᱱᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧ ᱦᱚᱸ ᱟᱵᱚ ᱱᱚᱣᱟ ᱢᱟᱹᱥᱤ ᱡᱤᱭᱚᱱ, ᱟᱵᱚᱣᱟᱜ ᱢᱮᱛᱟᱜ ᱢᱮ ᱠᱟᱹᱞᱤᱥᱤᱭᱟᱹ ᱢᱤᱫᱴᱮᱡ ᱚᱱᱠᱟᱱᱟᱜ ᱠᱟᱱᱟ᱾ ᱱᱚᱣᱟ ᱢᱟᱹᱥᱤ ᱡᱤᱭᱚᱱ ᱨᱮᱭᱟᱜ ᱠᱟᱹᱞᱤᱥᱤᱭᱟᱹ ᱫᱚ ᱚᱱᱠᱟᱱᱟᱜ ᱠᱟᱱᱟ, ᱪᱟᱦᱮ ᱫᱚ ᱡᱟᱦᱟᱱᱟᱜ ᱥᱚᱝᱥᱛᱷᱟ ᱨᱮᱱ ᱜᱮ ᱢᱮᱱᱟᱢ, ᱡᱟᱦᱟᱱᱟᱜ ᱪᱟᱨᱪ ᱨᱮᱱ ᱠᱟᱱ ᱜᱮᱭᱟᱢ ᱟᱢ, ᱛᱮᱦᱮᱧ ᱫᱚ ᱚᱱᱟ ᱦᱚᱨ ᱛᱮ ᱛᱟᱲᱟᱢ ᱠᱚ ᱵᱤᱥᱣᱟᱹᱥᱤ ᱠᱟᱱᱟ ᱵᱚᱱ, ᱵᱚᱭᱦᱟ ᱢᱤᱥᱨᱟ ᱠᱟᱱᱟ ᱵᱚᱱ᱾ ᱱᱚᱣᱟ ᱨᱮ ᱦᱮᱞᱢᱮᱞ ᱠᱟᱛᱮ ᱟᱵᱚ ᱛᱟᱲᱟᱢᱚᱜ ᱞᱟᱹᱜᱤᱫ ᱟᱵᱚᱭ ᱩᱥᱠᱩᱨᱮᱫ ᱵᱚᱱ ᱠᱟᱱᱟ᱾ ᱚᱱᱟᱜᱮ ᱫᱟᱣᱩᱫ ᱟᱭᱟᱜ ᱥᱮᱨᱮᱧ ᱥᱮᱫ ᱞᱮᱠᱟᱛᱮ ᱱᱚᱣᱟᱭ ᱥᱚᱫᱚᱨ ᱫᱟ, ᱢᱮᱱᱫᱟᱭ, ᱵᱚᱭᱦᱟ ᱠᱚ, ᱛᱤᱱᱟᱹᱜ ᱢᱚᱡᱟᱜ ᱠᱟᱱᱟ ᱱᱚᱣᱟ ᱫᱚ, ᱡᱮ ᱠᱤ ᱵᱚᱭᱦᱟ ᱠᱚ ᱢᱤᱫ ᱛᱮ ᱠᱚ ᱛᱟᱲᱟᱢ ᱫᱟ ᱟᱨ ᱚᱱᱟ ᱡᱚᱥ ᱟᱠᱟᱱ ᱴᱷᱟᱹᱭ ᱠᱚ ᱪᱟᱞᱟᱜ ᱠᱟᱱᱟ᱾ ᱟᱵᱚᱣᱟᱜ ᱡᱤᱭᱚᱱ ᱠᱷᱚᱡ, ᱟᱵᱚᱣᱟᱜ ᱱᱚᱣᱟ ᱢᱤᱢᱤᱫ ᱠᱟᱹᱞᱤᱥᱤᱭᱟᱹ ᱠᱷᱚᱡ ᱛᱮᱦᱮᱧ ᱤᱥᱚᱨ ᱱᱚᱣᱟ ᱜᱮ ᱟᱥᱚᱜ ᱠᱟᱱᱟ, ᱡᱮᱢᱚᱱ ᱦᱮᱞᱢᱮᱞ ᱠᱟᱛᱮ ᱟᱵᱚ ᱵᱚᱱ ᱛᱟᱲᱟᱢ ᱟᱨ ᱚᱱᱟ ᱴᱷᱟᱹᱭ ᱦᱟᱹᱵᱤᱡ ᱵᱚᱱ ᱛᱤᱭᱟᱹᱜ ᱟᱨ ᱩᱱᱤᱭᱟᱜ ᱢᱚᱦᱤᱢᱟ ᱵᱚᱱ ᱥᱚᱫᱚᱨ, ᱩᱱᱤ ᱵᱚᱱ ᱜᱩᱱ ᱢᱟᱱᱟᱣ ᱰᱚᱵᱚᱜ ᱡᱚᱦᱟᱨᱟᱭ ᱟᱨ ᱩᱱᱤᱭᱟᱜ ᱧᱩᱛᱩᱢ ᱵᱚᱱ ᱞᱟᱹᱴᱩᱭ ᱛᱟᱭ᱾ ᱱᱚᱝᱠᱟᱱᱟᱜ ᱜᱮ ᱟᱸᱥ ᱮ ᱫᱚᱦᱚᱭᱮᱫᱟ᱾ ᱟᱫᱚ ᱱᱚᱣᱟ ᱥᱮᱨᱮᱧ ᱥᱮᱫ ᱞᱮᱠᱟᱛᱮ, ᱱᱚᱣᱟ ᱯᱟᱹᱦᱤᱞ ᱠᱟᱹᱞᱤ ᱨᱮ ᱚᱠᱟ ᱚᱞ ᱠᱟᱱ, ᱚᱱᱟ ᱫᱟᱣᱩᱫ ᱥᱮᱨᱮᱧ ᱥᱮᱫ ᱞᱮᱠᱟᱛᱮ ᱚᱱᱟᱭ ᱥᱚᱫᱚᱨ ᱮᱫᱟ᱾ ᱛᱮᱦᱮᱧ ᱦᱚᱸ ᱟᱵᱚᱣᱟᱜ ᱠᱟᱹᱞᱤᱥᱤᱭᱟᱹ ᱫᱚ ᱢᱤᱫ ᱠᱟᱛᱮ ᱛᱟᱲᱟᱢ ᱦᱩᱭᱩᱜᱼᱟ᱾ ᱵᱟᱝ ᱫᱚ ᱮᱯᱮᱨ ᱦᱮᱸᱰᱮᱡ, ᱵᱟᱝ ᱫᱚ ᱡᱷᱚᱜᱽᱲᱟ, ᱵᱟᱝ ᱫᱚ ᱪᱩᱜᱽᱞᱤ ᱪᱟᱨᱪᱟ, ᱵᱟᱝ ᱫᱚ ᱞᱟᱹᱲᱦᱟᱹᱭ ᱛᱟᱯᱟᱢ, ᱟᱨ ᱵᱟᱝ ᱫᱚ ᱮᱴᱟᱜ ᱮᱴᱟᱜ ᱞᱮᱠᱟᱱᱟᱜ ᱵᱟᱹᱲᱤᱡ ᱵᱟᱹᱲᱤᱡ ᱵᱮᱵᱚᱦᱟᱨ ᱠᱚ, ᱚᱱᱠᱟᱱᱟᱜ ᱵᱟᱝ ᱥᱚᱫᱚᱨ ᱠᱟᱛᱮ, ᱤᱥᱨᱟᱭᱮᱞ ᱠᱚ ᱪᱮᱫ ᱞᱮᱠᱟ ᱢᱤᱞᱡᱩᱞ ᱠᱟᱛᱮ ᱠᱚ ᱛᱟᱲᱟᱢ ᱞᱮᱫᱟ, ᱚᱱᱠᱟ ᱜᱮ ᱛᱮᱦᱮᱧ ᱟᱵᱚᱣᱟᱜ ᱡᱤᱭᱚᱱ ᱨᱮᱦᱚᱸ ᱱᱚᱣᱟ ᱡᱚᱛᱚ ᱠᱟᱹᱞᱤᱥᱤᱭᱟᱹ ᱢᱟᱹᱥᱤᱣᱟᱜ ᱦᱚᱨ ᱨᱮ ᱛᱟᱲᱟᱢ ᱦᱩᱭᱩᱜᱼᱟ᱾ ᱫᱚᱥᱟᱨᱟᱜ ᱠᱟᱹᱞᱤ ᱵᱚᱱ ᱯᱟᱲᱦᱟᱣᱟ, यह तो उस उत्तम तेल के समान है जो हारून के सिर पर डाला गया था और उसकी दाढ़ी पर बहकर उसके वस्त्र की छोर तक पहुंच गया। ᱢᱮᱱᱫᱟᱭ, ᱱᱚᱣᱟ ᱫᱚ ᱚᱱᱠᱟᱱᱟᱜ ᱠᱟᱱᱟ, ᱚᱠᱟ ᱫᱚ ᱩᱱᱤ ᱦᱟᱨᱩᱱᱟᱜ ᱵᱚᱦᱚᱜ ᱨᱮ ᱚᱡᱚᱜᱟᱜ ᱥᱩᱱᱩᱢ ᱞᱮᱠᱟᱱᱟᱜ ᱠᱟᱱᱟ᱾ ᱱᱚᱰᱮ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱰᱮ ᱥᱩᱱᱩᱢ ᱵᱟᱵᱚᱛ ᱨᱮ ᱚᱞ ᱠᱟᱱᱟ᱾ ᱢᱟᱨᱮ ᱚᱠᱛᱮ ᱨᱮ, ᱟᱹᱰᱤ ᱞᱟᱦᱟ ᱟᱹᱜᱤᱞ ᱦᱟᱯᱲᱟᱢ ᱚᱠᱛᱮ ᱨᱮ ᱥᱩᱱᱩᱢ ᱫᱚ ᱢᱤᱫᱴᱮᱱ ᱵᱤᱥᱮᱥ ᱢᱟᱱᱚᱛ ᱥᱟᱞᱟᱜ ᱠᱚ ᱫᱚᱦᱚᱭᱮᱫ ᱠᱟᱱ ᱛᱟᱦᱮᱸᱱᱟ, ᱥᱮ ᱥᱩᱱᱩᱢ ᱫᱚ ᱚᱡᱚᱜ, ᱡᱟᱦᱟᱸᱭ ᱫᱚ ᱤᱥᱤᱱ ᱵᱟᱥᱟᱝ ᱞᱟᱹᱜᱤᱫ ᱠᱚ ᱠᱟᱨᱵᱟᱨᱮᱫ ᱠᱟᱱ ᱛᱟᱦᱮᱸᱱᱟ, ᱟᱨ ᱡᱟᱦᱟᱸᱭ ᱫᱚ ᱚᱡᱚᱜ ᱞᱟᱹᱜᱤᱫ ᱠᱚ ᱠᱟᱨᱵᱟᱨᱮᱫ ᱠᱟᱱ ᱛᱟᱦᱮᱸᱱᱟ, ᱥᱮ ᱚᱡᱚᱜ ᱞᱟᱹᱜᱤᱫ ᱠᱚ ᱞᱟᱲᱪᱟᱲᱮᱫ ᱠᱟᱱ ᱛᱟᱦᱮᱸᱱᱟ, ᱯᱮᱲᱟ ᱠᱚᱠᱚ ᱦᱤᱡᱩᱜ ᱠᱟᱱ ᱛᱟᱦᱮᱸᱱᱟ, ᱩᱱ ᱡᱚᱠᱷᱮᱡ ᱛᱤᱨᱮ ᱥᱩᱱᱩᱢ ᱠᱚ ᱮᱢᱟᱣ ᱠᱚ ᱠᱟᱱ ᱛᱟᱦᱮᱸᱱᱟ, ᱟᱨ ᱚᱱᱟ ᱫᱚ ᱩᱱᱠᱩ ᱵᱚᱦᱚᱜ ᱨᱮᱠᱚ ᱚᱡᱚᱜ ᱮᱫ ᱠᱟᱱ ᱛᱟᱦᱮᱸᱱᱟ, ᱟᱨ ᱚᱱᱟ ᱚᱡᱚᱜ ᱥᱮᱫ ᱞᱮᱠᱟᱛᱮ ᱢᱤᱫᱴᱮᱡ ᱪᱤᱨᱴᱷᱟ ᱯᱩᱨᱴᱷᱟᱹ ᱨᱟᱣᱟᱞ ᱧᱚᱜ ᱠᱚ ᱟᱹᱭᱠᱟᱹᱣᱮᱫ ᱠᱟᱱ ᱛᱟᱦᱮᱸᱱᱟ, ᱟᱴᱠᱟᱨᱮᱫ ᱠᱟᱱ ᱛᱟᱦᱮᱸᱱᱟ᱾ ᱩᱱ ᱡᱚᱠᱷᱮᱡ ᱨᱮᱭᱟᱜ ᱵᱮᱵᱚᱦᱟᱨ ᱠᱚ ᱥᱮ ᱟᱹᱨᱤᱪᱟᱹᱞᱤ ᱠᱚ ᱚᱱᱮ ᱚᱱᱠᱟ ᱞᱮᱠᱟᱱᱟᱜ ᱛᱟᱦᱮᱸ ᱠᱟᱱᱟ᱾ ᱢᱮᱛᱟᱜ ᱢᱮ, ᱚᱱᱟ ᱥᱩᱱᱩᱢ, ᱩᱱᱤ ᱫᱚ ᱚᱱᱟ ᱥᱩᱱᱩᱢ ᱚᱡᱚᱜ ᱥᱮᱫ ᱞᱮᱠᱟ ᱛᱮᱠᱚ ᱢᱟᱱᱚᱛ ᱫᱮ ᱠᱟᱱ ᱛᱟᱦᱮᱸᱱᱟ᱾ ᱢᱮᱛᱟᱜ ᱢᱮ, ᱩᱱᱤ ᱠᱚ ᱥᱚᱢᱢᱟᱱ ᱫᱮ ᱠᱟᱱ ᱛᱟᱦᱮᱸᱱᱟ᱾ ᱩᱱᱤᱭᱟᱜ ᱚᱠᱟ ᱦᱚᱠ ᱠᱟᱱ ᱥᱮ ᱩᱱᱤᱭᱟᱜ ᱚᱠᱟ ᱯᱟᱣᱟᱨ ᱠᱟᱱ, ᱚᱱᱟ ᱫᱚ ᱢᱟᱨᱟᱝ ᱚᱵᱷᱤᱥᱤᱠᱛ ᱠᱟᱱ ᱛᱟᱦᱮᱸᱫ ᱠᱚ᱾ ᱢᱮᱛᱟᱜ ᱢᱮ, ᱮᱱᱦᱤᱞᱳᱜ ᱠᱷᱚᱱ ᱟᱹᱰᱤ ᱢᱟᱨᱟᱝ ᱢᱟᱱᱚᱛ ᱠᱚ ᱥᱮ ᱡᱤᱢᱢᱟᱹ ᱠᱟᱹᱢᱤ ᱠᱚ ᱮᱢᱟᱣᱟᱭ ᱠᱟᱱ ᱛᱟᱦᱮᱸᱱᱟ ᱥᱩᱱᱩᱢ ᱚᱡᱚᱜ ᱥᱮᱫ ᱞᱮᱠᱟᱛᱮ᱾ ᱟᱫᱚ ᱛᱤᱦᱤᱧ ᱢᱮᱱᱫᱟᱭ, ᱵᱚᱭᱦᱟ ᱠᱚ ᱢᱤᱫ ᱛᱮᱠᱚ ᱛᱟᱲᱟᱢᱮᱫ ᱠᱟᱱ ᱥᱮᱠᱚ ᱢᱤᱫ ᱛᱮᱠᱚ ᱪᱟᱞᱟᱜ ᱠᱟᱱ, ᱚᱱᱟ ᱫᱚ ᱚᱱᱠᱟ ᱞᱮᱠᱟᱱᱟᱜ ᱠᱟᱱᱟ᱾ ᱢᱮᱱᱫᱟᱭ, ᱚᱱᱟ ᱥᱩᱱᱩᱢ ᱚᱠᱟ ᱢᱟᱱᱚᱛ ᱮ ᱥᱚᱫᱚᱨᱮᱫ ᱠᱟᱱ ᱢᱤᱫᱴᱮᱡ ᱨᱟᱡᱟ ᱩᱯᱚᱨ ᱛᱮ, ᱥᱮ ᱚᱱᱟ ᱫᱤᱥᱚᱢ ᱚᱠᱚᱭ ᱪᱟᱞᱟᱣ ᱵᱮᱱᱟᱜ ᱠᱟᱱ, ᱩᱱᱤ ᱩᱯᱚᱨ ᱛᱮ ᱚᱠᱟ ᱢᱤᱫᱴᱮᱡ ᱢᱟᱱᱚᱛ ᱥᱮ ᱟᱹᱰᱤ ᱢᱟᱨᱟᱝ ᱫᱚᱨᱡᱟ ᱩᱱᱤ ᱥᱚᱫᱚᱨᱮᱫ ᱠᱟᱱ, ᱟᱹᱰᱤ ᱢᱟᱱ ᱟᱨ ᱥᱚᱢᱢᱟᱱᱮ ᱥᱚᱫᱚᱨᱮᱫ ᱠᱟᱱ, ᱚᱱᱮ ᱚᱱᱠᱟ ᱞᱮᱠᱟᱱᱟᱜ ᱠᱟᱱᱟ ᱵᱚᱭᱦᱟ ᱠᱚ ᱢᱤᱫ ᱛᱮᱠᱚ ᱛᱟᱲᱟᱢ ᱫᱚ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧ ᱟᱵᱚᱣᱟᱜ ᱡᱤᱭᱚᱱ ᱚᱱᱠᱟ ᱞᱮᱠᱟᱱᱟᱜ ᱠᱟᱱᱟ᱾ ᱟᱵᱚᱣᱟᱜ ᱠᱚᱭᱡᱚᱝ ᱡᱤᱭᱚᱱ, ᱟᱵᱚᱣᱟᱜ ᱵᱤᱥᱣᱟᱹᱥ ᱨᱮᱭᱟᱜ ᱡᱤᱭᱚᱱ, ᱟᱵᱚᱣᱟᱜ ᱦᱮᱞᱢᱮᱞ ᱨᱮᱭᱟᱜ ᱡᱤᱭᱚᱱ ᱫᱚ ᱚᱱᱠᱟᱱᱟᱜ ᱠᱟᱱᱟ᱾ ᱛᱮᱦᱮᱧ ᱦᱮᱞᱢᱮᱞ ᱛᱮ ᱛᱟᱲᱟᱢ, ᱢᱤᱫ ᱛᱮ ᱛᱟᱦᱮᱱ, ᱱᱚᱣᱟ ᱢᱟᱹᱥᱤ ᱡᱤᱭᱚᱱ ᱨᱮ ᱡᱟᱢᱟᱲ ᱠᱟᱛᱮ ᱛᱟᱦᱮᱱ ᱫᱚ ᱢᱮᱛᱟᱜ ᱢᱮ ᱢᱤᱫᱴᱮᱡ ᱚᱱᱟ ᱥᱩᱱᱩᱢ ᱚᱡᱚᱜ ᱥᱮᱫ ᱞᱮᱠᱟᱛᱮ ᱢᱟᱱ ᱟᱨ ᱥᱚᱢᱢᱟᱱ ᱚᱠᱟᱭ ᱥᱚᱫᱚᱨᱮᱫ ᱠᱟᱱ, ᱚᱱᱮ ᱚᱱᱠᱟ ᱚᱱᱟ ᱫᱚ ᱛᱮᱦᱮᱧ ᱟᱵᱚᱣᱟᱜ ᱡᱤᱭᱚᱱ ᱨᱮ ᱠᱟᱱᱟ᱾ ᱞᱟᱛᱟᱨᱟᱜ ᱠᱟᱹᱞᱤ ᱵᱚᱱ ᱯᱟᱲᱦᱟᱣᱟ, ᱚᱸᱰᱮ ᱢᱮᱱᱫᱟ, "वह हेर्मोन की उस ओस के समान है जो सिय्योन पर गिरती है, यहोवा ने तो वह सदा के लिए जीवन की आशीष ठहराई है।" ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱰᱮ ᱢᱮᱱᱫᱟ, ᱚᱱᱟ ᱫᱚ ᱚᱱᱠᱟᱱᱟᱜ ᱠᱟᱱᱟ, ᱳᱥ, ᱚᱠᱟ ᱫᱚ ᱢᱤᱫᱴᱮᱱ ᱥᱤᱥᱤᱨ ᱫᱟᱜ ᱚᱠᱟ ᱧᱩᱨᱩᱜ, ᱥᱤᱥᱤᱨ ᱫᱟᱜ ᱚᱠᱟ ᱧᱩᱨᱩᱜ, ᱟᱨ ᱚᱱᱟ ᱫᱚ ᱤᱥᱥᱚᱨ ᱢᱤᱫᱴᱮᱡ ᱵᱷᱚᱨ ᱟᱱᱟᱜ ᱯᱟᱦᱪᱟᱱᱮ ᱮᱢ ᱠᱟᱣᱫᱟ᱾ ᱢᱮᱱᱫᱟᱭ, ᱢᱟᱹᱥᱤ ᱡᱤᱭᱚᱱ ᱨᱮ ᱛᱮᱦᱮᱧ ᱠᱟᱹᱞᱤᱥᱤᱭᱟᱹ ᱠᱚ ᱛᱮᱦᱮᱧ ᱢᱤᱫ ᱛᱮ ᱟᱵᱚ ᱵᱚᱱ ᱛᱟᱲᱟᱢ ᱫᱚ, ᱢᱮᱱᱫᱟᱭ, ᱚᱱᱟ ᱫᱚ ᱱᱚᱰᱮ ᱳᱥ ᱚᱞ ᱠᱟᱱᱟ᱾ ᱢᱮᱛᱟᱜ ᱢᱮ, ᱚᱱᱟ ᱥᱤᱥᱤᱨ ᱫᱟᱜ ᱥᱮᱛᱟᱜ ᱥᱮᱛᱟᱜ ᱚᱠᱟ ᱧᱩᱨᱩ ᱠᱟᱛᱮ ᱚᱠᱟ ᱡᱟᱨᱣᱟ ᱠᱚᱜ, ᱚᱱᱟ ᱫᱚ ᱢᱤᱫᱴᱮᱱ ᱟᱹᱰᱤ ᱢᱚᱡᱽ ᱚᱠᱛᱮ ᱨᱮᱭᱟᱜ ᱮ ᱫᱟᱨᱥᱟᱣ ᱫᱟ, ᱥᱮ ᱚᱱᱟ ᱥᱮᱛᱟᱜ ᱚᱠᱛᱮ ᱫᱚ ᱟᱹᱰᱤ ᱢᱚᱡᱽ ᱨᱮᱭᱟᱲ, ᱵᱟᱝ ᱫᱚ ᱟᱹᱰᱤ ᱞᱚᱞᱚ, ᱵᱟᱝ ᱫᱚ ᱟᱹᱰᱤ ᱨᱮᱭᱟᱲ, ᱟᱹᱰᱤ ᱢᱚᱡᱽ ᱛᱟᱡᱽᱜᱤ ᱩᱱ ᱥᱚᱢᱚᱭ ᱟᱹᱭᱠᱟᱹᱜᱼᱟ, ᱟᱹᱰᱤ ᱪᱤᱨᱴᱷᱟ ᱯᱩᱨᱴᱷᱟᱹ ᱟᱹᱭᱠᱟᱹᱜᱼᱟ᱾ ᱢᱮᱱᱫᱟᱭ, ᱟᱵᱚᱣᱟᱜ ᱡᱤᱭᱚᱱ ᱨᱮ ᱚᱱᱟ ᱦᱮᱞᱢᱮᱞ ᱛᱮ ᱛᱟᱲᱟᱢ, ᱠᱚᱭᱡᱚᱝ ᱡᱤᱭᱚᱱ ᱠᱷᱮᱢᱟᱣ, ᱦᱮᱞᱢᱮᱞ ᱠᱟᱛᱮ ᱛᱟᱲᱟᱢ, ᱢᱟᱹᱥᱤ ᱡᱤᱭᱚᱱ ᱨᱮ ᱡᱟᱢᱟᱲ ᱠᱟᱛᱮ ᱛᱟᱲᱟᱢ ᱫᱚ ᱢᱮᱛᱟᱜ ᱢᱮ ᱢᱤᱫᱴᱮᱡ ᱱᱟᱣᱟ ᱛᱟᱡᱽᱜᱤ, ᱱᱟᱣᱟ ᱡᱩᱰᱟᱹᱥᱤ, ᱟᱵᱚᱣᱟᱜ ᱦᱚᱲᱢᱚ ᱦᱟᱹᱴᱤᱧ ᱨᱮ ᱞᱟᱸᱜᱟ ᱫᱚ ᱵᱟᱝ, ᱟᱵᱚᱣᱟᱜ ᱡᱤᱭᱚᱱ ᱨᱮ ᱟᱥᱠᱮᱛ ᱫᱚ ᱵᱟᱝ, ᱵᱤᱪᱠᱚᱢ ᱦᱮᱞᱢᱮᱞ ᱠᱟᱛᱮ ᱚᱠᱟ ᱵᱚᱱ ᱛᱟᱲᱟᱢᱮᱫ ᱠᱟᱱ, ᱚᱱᱟ ᱫᱚ ᱢᱤᱫᱴᱮᱱ ᱱᱟᱣᱟ ᱡᱩᱰᱟᱹᱥᱤ ᱞᱮᱠᱟᱱᱟᱜ ᱠᱟᱱᱟ᱾ ᱟᱵᱚᱣᱟᱜ ᱡᱤᱭᱚᱱ ᱨᱮ ᱤᱥᱥᱚᱨᱟᱜ ᱢᱤᱫᱴᱮᱱ ᱱᱚᱝᱠᱟᱱ ᱯᱚᱱᱛᱷᱟ ᱠᱟᱱᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱟᱢ ᱪᱟᱦᱮ ᱫᱚ ᱡᱟᱦᱟᱱᱟᱜ ᱥᱚᱝᱥᱛᱷᱟ ᱨᱮᱜᱮ ᱢᱮᱱᱟᱢᱟ, ᱡᱟᱦᱟᱱᱟᱜ ᱪᱟᱨᱪ, ᱡᱟᱦᱟᱱᱟᱜ ᱠᱟᱹᱞᱤᱥᱤᱭᱟᱹ ᱨᱮᱜᱮ ᱟᱢ ᱡᱚᱲᱟᱣ ᱠᱟᱱ ᱢᱮᱱᱟᱢ, ᱛᱮᱦᱮᱧ ᱤᱥᱥᱚᱨ ᱵᱟᱵᱟ ᱟᱢᱮᱢ ᱜᱩᱱ ᱢᱟᱱᱟᱣ ᱰᱚᱵᱚᱜ ᱡᱚᱦᱟᱨᱟᱭ ᱠᱟᱱᱟ᱾ ᱟᱨ ᱪᱟᱦᱮ ᱫᱚ ᱡᱟᱦᱟᱱ ᱪᱟᱨᱪ ᱨᱮᱜᱮ ᱟᱢ ᱢᱮᱱᱟᱢ, ᱛᱮᱦᱮᱧ ᱱᱚᱣᱟ ᱯᱟᱴ ᱥᱮᱫ ᱞᱮᱠᱟᱛᱮ ᱟᱵᱚ ᱵᱚᱱ ᱞᱟᱹᱭ ᱦᱚᱪᱚᱜ ᱠᱟᱱᱟ, ᱦᱩᱠᱩᱢ ᱵᱚᱱ ᱧᱟᱢ ᱮᱫᱟ, ᱟᱵᱚ ᱫᱚ ᱦᱮᱞᱢᱮᱞ ᱠᱟᱛᱮ ᱱᱚᱣᱟ ᱢᱟᱹᱥᱤᱣᱟᱜ ᱦᱚᱨ ᱨᱮ ᱛᱟᱲᱟᱢ ᱦᱩᱭᱩᱜᱼᱟ᱾ ᱟᱨ ᱱᱚᱝᱠᱟ ᱥᱮᱫ ᱞᱮᱠᱟᱛᱮ ᱱᱩᱭ ᱫᱟᱣᱩᱫ ᱚᱠᱟ ᱥᱮᱨᱮᱧ ᱥᱮᱫ ᱞᱮᱠᱟᱛᱮ, ᱚᱬᱦᱮ ᱥᱮᱨᱮᱧ ᱥᱮᱫ ᱞᱮᱠᱟᱛᱮ ᱱᱚᱣᱟ ᱠᱟᱛᱷᱟ ᱢᱤᱫᱴᱤᱡ ᱵᱷᱟᱹᱜᱤᱭᱟᱜ ᱨᱮ ᱯᱨᱚᱫᱚᱨᱥᱚᱱ ᱫᱟ ᱥᱮ ᱱᱚᱣᱟᱭ ᱞᱟᱹᱭ ᱥᱚᱫᱚᱨ ᱫᱟ, ᱛᱮᱦᱮᱧ ᱟᱵᱚᱣᱟᱜ ᱡᱤᱭᱚᱱ ᱨᱮ ᱚᱱᱠᱟᱱᱟᱜ ᱡᱩᱰᱟᱹᱥᱤ ᱟᱨ ᱢᱤᱫᱴᱤᱡ ᱢᱚᱡᱟᱜ ᱠᱟᱱᱟ᱾ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱟᱵᱚᱣᱟᱜ ᱡᱤᱭᱚᱱ ᱨᱮ ᱟᱭᱢᱟ ᱨᱚᱠᱚᱢᱟᱜ ᱪᱤᱱᱛᱟᱹ ᱵᱷᱟᱵᱽᱱᱟ ᱠᱚᱦᱚᱸ ᱦᱮᱡ ᱫᱟᱲᱮᱭᱟᱜᱼᱟ, ᱢᱩᱥᱠᱤᱞᱟᱜ ᱠᱚ ᱦᱮᱡ ᱫᱟᱲᱮᱭᱟᱜᱼᱟ, ᱮᱯᱮᱨ ᱦᱮᱸᱰᱮᱡ ᱠᱚ ᱦᱮᱡ ᱫᱟᱲᱮᱭᱟᱜᱼᱟ᱾ ᱢᱮᱱᱠᱷᱟᱡ ᱚᱱᱟ ᱠᱚ ᱵᱟᱝ ᱥᱟᱵ ᱩᱨᱤᱡ ᱠᱟᱛᱮ ᱥᱮ ᱚᱱᱟ ᱠᱚ ᱵᱟᱝ ᱫᱤᱥᱟᱹ ᱠᱟᱛᱮ ᱥᱮ ᱚᱱᱟ ᱠᱚᱨᱮ ᱵᱟᱝ ᱵᱷᱟᱵᱽᱱᱟ ᱪᱤᱱᱛᱟᱹ ᱠᱟᱛᱮ ᱛᱮᱦᱮᱧ ᱤᱥᱥᱚᱨᱟᱜ ᱢᱤᱢᱤᱫ ᱠᱟᱛᱷᱟ ᱨᱮ ᱡᱟᱢᱟᱲ ᱠᱟᱛᱮ ᱱᱚᱣᱟ ᱫᱷᱟᱹᱨᱛᱤ ᱟᱵᱚ ᱛᱟᱲᱟᱢ ᱦᱩᱭᱩᱜ ᱛᱟᱵᱚᱱᱟ᱾ ᱱᱚᱣᱟ ᱫᱷᱟᱹᱨᱛᱤ ᱛᱟᱲᱟᱢ ᱛᱮᱦᱮᱧ ᱱᱚᱣᱟ ᱥᱚᱢᱚᱭ ᱟᱨ ᱚᱠᱛᱮ ᱨᱮ ᱟᱹᱰᱤ ᱢᱩᱥᱠᱤᱞᱟᱜ ᱯᱚᱨᱤᱥᱛᱷᱤᱛᱤ ᱦᱤᱡᱩᱜ ᱠᱟᱱᱟ᱾ ᱡᱟᱭᱜᱟ ᱡᱟᱭᱜᱟ ᱨᱮ ᱫᱤᱥᱚᱢ ᱠᱚ ᱞᱟᱲᱟᱜ ᱠᱟᱱᱟ, ᱫᱷᱟᱹᱨᱛᱤ ᱞᱟᱲᱟᱜ ᱠᱟᱱᱟ, ᱡᱟᱭᱜᱟ ᱡᱟᱭᱜᱟ ᱨᱮ ᱟᱭᱢᱟ ᱨᱚᱠᱚᱢᱟᱜ ᱞᱟᱹᱲᱦᱟᱹᱭ ᱛᱟᱯᱟᱢ ᱡᱷᱚᱜᱽᱲᱟ ᱠᱚ ᱦᱩᱭᱩᱜ ᱠᱟᱱᱟ᱾ ᱟᱨ ᱱᱚᱣᱟ ᱢᱚᱰᱟᱨᱱ ᱥᱚᱢᱚᱭ ᱨᱮ, ᱱᱚᱣᱟ ᱥᱚᱢᱚᱭ ᱨᱮᱵᱚᱱ ᱧᱮᱞ ᱠᱮᱭᱟ, ᱫᱤᱥᱚᱢ ᱨᱮ ᱱᱚᱝᱠᱟᱱᱟᱜ ᱜᱷᱚᱴᱚᱱᱟ ᱠᱚ ᱜᱷᱟᱴᱟᱜ ᱠᱟᱱᱟ, ᱱᱚᱝᱠᱟᱱᱟᱜ ᱜᱷᱚᱴᱚᱱᱟ ᱠᱚ ᱦᱩᱭᱩᱜ ᱠᱟᱱᱟ, ᱚᱠᱟ ᱵᱟᱵᱚᱛ ᱨᱮ ᱟᱢ ᱫᱚ ᱵᱟᱢ ᱦᱩᱫᱤᱥ ᱠᱟᱜ ᱥᱮ ᱚᱱᱟ ᱵᱟᱵᱚᱱ ᱪᱤᱱᱛᱟᱹ ᱵᱷᱟᱵᱽᱱᱟ ᱟᱠᱟᱜᱼᱟ᱾ ᱛᱮᱦᱮᱧ ᱤᱥᱥᱚᱨᱟᱜ ᱫᱤᱱ ᱟᱨ ᱚᱠᱛᱮ ᱫᱚ ᱟᱵᱚᱣᱟᱜ ᱡᱤᱭᱚᱱ ᱨᱮ ᱟᱹᱰᱤ ᱥᱩᱨ ᱜᱮᱭᱟ᱾ ᱚᱱᱟ ᱤᱭᱟᱹᱛᱮ ᱛᱮᱦᱮᱧ ᱱᱚᱝᱠᱟᱱᱟᱜ ᱠᱟᱛᱷᱟ ᱥᱮᱫ ᱞᱮᱠᱟᱛᱮ ᱟᱵᱚ ᱫᱚ ᱡᱟᱢᱟᱲ ᱠᱚ ᱟᱹᱰᱤ ᱡᱟᱹᱨᱩᱲ ᱜᱮᱭᱟ᱾ ᱪᱮᱫᱟᱜ ᱛᱮ ᱟᱵᱚᱣᱟᱜ ᱡᱤᱭᱚᱱ ᱢᱤᱫᱴᱮᱱ ᱱᱚᱝᱠᱟᱱᱟᱜ ᱠᱟᱱᱟ, ᱢᱮᱛᱟᱜ ᱢᱮ ᱚᱱᱮ ᱫᱟᱜ ᱨᱮ ᱫᱟᱜ ᱴᱷᱚᱯ ᱞᱮᱱᱠᱷᱟᱱ ᱥᱮ ᱫᱟᱜ ᱧᱩᱨᱩ ᱞᱮᱱᱠᱷᱟᱱ ᱚᱠᱟ ᱵᱷᱩᱸᱵᱩᱠ ᱵᱮᱱᱟᱜ, ᱚᱱᱟ ᱵᱷᱩᱸᱵᱩᱠ ᱛᱤᱱᱨᱮ ᱪᱟᱵᱟ ᱜᱚᱫᱚᱜᱼᱟ, ᱚᱱᱟ ᱟᱢ ᱵᱟᱢ ᱵᱟᱰᱟᱭᱟ᱾ ᱚᱱᱟ ᱟᱢ ᱵᱟᱢ ᱵᱟᱰᱟᱭᱟ᱾ ᱚᱱᱟ ᱤᱭᱟᱹᱛᱮ ᱛᱤᱦᱤᱧ ᱟᱹᱰᱤ ᱢᱚᱡᱽ ᱟᱹᱛ ᱟᱨ ᱚᱠᱛᱮ ᱠᱟᱱᱟ᱾ ᱛᱤᱦᱤᱧ ᱤᱥᱨᱟᱭᱮᱞ ᱠᱚ ᱪᱮᱫ ᱞᱮᱠᱟ ᱠᱚ ᱛᱟᱲᱟᱢ ᱞᱮᱫᱟ, ᱚᱱᱠᱟ ᱦᱮᱞᱢᱮᱞ ᱠᱟᱛᱮ ᱟᱵᱚ ᱱᱚᱣᱟ ᱢᱟᱹᱥᱤ ᱡᱤᱭᱚᱱ ᱨᱮ ᱡᱚᱛᱚ ᱠᱟᱹᱞᱤᱥᱤᱭᱟᱹ ᱢᱤᱫ ᱠᱟᱛᱮ ᱛᱟᱲᱟᱢ ᱦᱩᱭᱩᱜᱼᱟ᱾ ᱚᱱᱟ ᱤᱭᱟᱹᱛᱮ ᱟᱢ ᱦᱚᱸ ᱛᱤᱦᱤᱧ ᱦᱩᱫᱤᱥ ᱦᱩᱭᱩᱜ ᱛᱟᱢᱟ, ᱤᱧ ᱦᱚᱸ ᱢᱟᱹᱥᱤᱣᱟᱜ ᱦᱚᱨ ᱨᱮ ᱢᱚᱡᱽ ᱛᱮᱧ ᱛᱟᱲᱟᱢᱟ, ᱵᱤᱥᱣᱟᱹᱥ ᱠᱟᱛᱮᱧ ᱛᱟᱲᱟᱢᱟ, ᱡᱟᱢᱟᱲ ᱠᱟᱛᱮᱧ ᱛᱟᱲᱟᱢᱟ᱾ ᱤᱧᱟᱹᱜ ᱜᱷᱟᱨᱚᱸᱡᱽ ᱨᱮ ᱚᱠᱟ ᱨᱩᱣᱟᱹ ᱦᱟᱹᱥᱩ ᱵᱟᱨ ᱵᱟᱨ ᱫᱚᱢ ᱦᱩᱭᱩᱜ ᱠᱟᱱᱟ, ᱜᱷᱟᱱᱮ ᱜᱷᱟᱱᱮ ᱨᱩᱣᱟᱹ ᱦᱟᱹᱥᱩ ᱦᱩᱭᱩᱜ ᱠᱟᱱᱟ, ᱜᱷᱟᱱᱮ ᱜᱷᱟᱱᱮ ᱠᱟᱛᱷᱟ ᱠᱟᱛᱷᱟ ᱛᱮ ᱮᱯᱮᱨ ᱦᱮᱸᱰᱮᱡ ᱦᱩᱭᱩᱜ ᱠᱟᱱᱟ, ᱯᱚᱭᱥᱟ ᱴᱟᱠᱟ ᱨᱮᱭᱟᱜ ᱠᱟᱹᱢᱤ ᱜᱷᱟᱹᱴᱤ ᱦᱩᱭᱩᱜ ᱠᱟᱱᱟ, ᱡᱚᱢ ᱧᱩ ᱨᱮᱭᱟᱜ ᱞᱮ ᱴᱚᱱᱴᱟᱜ ᱠᱟᱱᱟ᱾ ᱱᱚᱣᱟ ᱠᱚ ᱵᱟᱵᱚᱛ ᱨᱮ ᱡᱚᱛᱚ ᱤᱥᱥᱚᱨ ᱴᱷᱮᱡ ᱵᱷᱚᱨᱥᱟ ᱠᱟᱛᱮ ᱛᱮᱦᱮᱧ ᱱᱚᱣᱟ ᱫᱷᱟᱹᱨᱛᱤ ᱟᱢ ᱛᱟᱲᱟᱢ ᱦᱩᱭᱩᱜ ᱛᱟᱢᱟ᱾ ᱛᱚᱵᱮ ᱤᱥᱥᱚᱨ ᱟᱢᱮ ᱟᱹᱭᱩᱨ ᱢᱮᱭᱟ, ᱟᱢᱟᱜ ᱵᱤᱥᱣᱟᱹᱥ ᱮ ᱧᱮᱞ ᱮᱫᱟ᱾ ᱛᱮᱦᱮᱧ ᱫᱚ ᱤᱥᱥᱚᱨ ᱟᱢᱟᱜ ᱵᱤᱥᱣᱟᱹᱥ ᱮ ᱧᱮᱞ ᱮᱫᱟ᱾ ᱟᱢ ᱪᱮᱫ ᱞᱮᱠᱟ ᱥᱟᱯᱷᱟ ᱥᱩᱛᱨᱟ ᱦᱚᱨᱚᱜ ᱠᱟᱛᱮᱢ ᱪᱟᱞᱟᱜ ᱠᱟᱱᱟ, ᱤᱥᱥᱚᱨ ᱫᱮᱣᱟ ᱥᱮᱣᱟ, ᱚᱱᱟ ᱫᱚ ᱢᱟᱨᱟᱝ ᱠᱟᱛᱷᱟ ᱫᱚ ᱵᱟᱝ ᱠᱟᱱᱟ᱾ ᱟᱢᱟᱜ ᱵᱤᱥᱣᱟᱹᱥ ᱛᱮᱦᱮᱧ ᱪᱮᱫ ᱞᱮᱠᱟ ᱢᱮᱱᱟᱜᱼᱟ? ᱦᱮᱸ, ᱥᱟᱯᱷ ᱥᱩᱛᱨᱟ ᱛᱟᱦᱮᱸ ᱦᱚᱸ, ᱢᱚᱡᱽ ᱛᱟᱦᱮᱸ ᱦᱚᱸ, ᱪᱮᱨᱴᱷᱟ ᱯᱩᱨᱴᱷᱟᱹ ᱛᱟᱦᱮᱸ ᱦᱚᱸ ᱟᱹᱰᱤ ᱡᱟᱹᱨᱩᱲ ᱜᱮᱭᱟ᱾ ᱢᱮᱱᱠᱷᱟᱡ ᱢᱟᱲᱟᱝ ᱨᱮ ᱤᱥᱥᱚᱨ ᱨᱮ ᱡᱟᱢᱟᱲ ᱠᱟᱛᱮ, ᱩᱱᱤᱭᱟᱜ ᱦᱩᱠᱩᱢ ᱠᱚ ᱫᱚᱦᱚ ᱠᱟᱛᱮ ᱱᱚᱣᱟ ᱫᱷᱟᱹᱨᱛᱤ ᱛᱟᱲᱟᱢ ᱦᱩᱭᱩᱜᱼᱟ᱾ ᱛᱚᱵᱮ ᱤᱥᱥᱚᱨ ᱟᱵᱚ ᱜᱚᱲᱚ ᱟᱨᱮ ᱵᱷᱚᱨ ᱵᱚᱱᱟ᱾ ᱚᱱᱟᱜᱮ ᱛᱮᱦᱮᱧᱟᱜ ᱱᱚᱣᱟ ᱯᱟᱴ ᱨᱮ ᱢᱮᱱᱫᱟᱭ, ᱵᱚᱭᱦᱟ ᱠᱚ ᱢᱤᱫ ᱠᱟᱛᱮ ᱠᱚ ᱛᱟᱲᱟᱢᱮᱫ ᱠᱟᱱ ᱛᱤᱱᱟᱹᱜ ᱵᱷᱟᱜᱮᱭᱟᱜ ᱠᱟᱱᱟ᱾ ᱚᱱᱟ ᱫᱚ ᱚᱱᱠᱟᱱᱟᱜ ᱠᱟᱱᱟ, ᱚᱱᱟ ᱥᱩᱱᱩᱢ ᱚᱡᱚᱜ ᱠᱟᱛᱮ ᱞᱮᱠᱟ᱾ ᱛᱮᱦᱮᱧ ᱟᱵᱚᱣᱟᱜ ᱡᱤᱭᱚᱱ ᱫᱚ ᱢᱤᱫᱴᱤᱡ ᱥᱩᱱᱩᱢ ᱨᱮᱭᱟᱜ ᱯᱨᱚᱛᱤᱠ ᱮ ᱢᱮᱱᱫᱟ᱾ ᱥᱩᱱᱩᱢ ᱨᱮᱭᱟᱜ ᱛᱩᱞᱩᱡ ᱮ ᱛᱚᱨᱡᱚᱢᱟᱭᱮᱫᱟ ᱟᱵᱚᱣᱟᱜ ᱡᱤᱭᱚᱱ ᱫᱚ᱾ ᱱᱚᱣᱟ ᱢᱟᱹᱥᱤ ᱡᱤᱭᱚᱱ ᱫᱚ ᱢᱤᱫᱴᱤᱡ ᱥᱩᱱᱩᱢ, ᱚᱠᱟ ᱫᱚ ᱢᱟᱨᱮ ᱚᱠᱛᱮ ᱟᱨ ᱥᱚᱢᱚᱭ ᱨᱮ ᱨᱟᱡᱟ ᱠᱚ, ᱠᱟᱹᱴᱤᱡ ᱨᱟᱡᱟ ᱠᱷᱚᱡ ᱢᱤᱫᱴᱤᱡ ᱞᱟᱹᱴᱩ ᱨᱟᱡᱟ ᱥᱮ ᱫᱤᱥᱚᱢ ᱪᱟᱞᱟᱣ ᱵᱮᱱᱟᱣ ᱦᱩᱭᱩᱜ ᱠᱟᱱ ᱛᱟᱦᱮᱸ ᱠᱷᱟᱡ, ᱥᱩᱱᱩᱢ ᱚᱡᱚᱜ ᱠᱟᱛᱮ ᱠᱚ ᱢᱟᱱᱚᱛᱮᱫ ᱠᱚ ᱛᱟᱦᱮᱸᱧᱟ ᱥᱮ ᱠᱚ ᱟᱛᱟᱝᱮᱫ ᱠᱚ ᱛᱟᱦᱮᱸᱧᱟ᱾ ᱮᱱᱦᱤᱞᱳᱜ ᱠᱷᱚᱡ ᱢᱤᱫᱴᱮᱡ ᱢᱟᱨᱟᱝ ᱫᱚᱨᱡᱟ ᱠᱚ ᱧᱟᱢᱮᱫ ᱠᱟᱱ ᱛᱟᱦᱮᱸᱧᱟ᱾ ᱚᱱᱠᱟᱜᱮ ᱛᱮᱦᱮᱧ ᱢᱤᱫᱴᱮᱡ ᱥᱩᱱᱩᱢ ᱨᱮᱭᱟᱜ ᱯᱟᱦᱪᱟᱱ ᱟᱵᱚ ᱤᱥᱥᱚᱨ ᱮ ᱮᱢᱟᱣᱟᱵᱚᱱ ᱠᱟᱱᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱯᱟᱥᱮᱡ ᱟᱢᱟᱜ ᱡᱤᱭᱚᱱ ᱨᱮ ᱟᱢ ᱦᱚᱸ ᱟᱹᱣᱲᱤ ᱯᱟᱹᱛᱷᱟᱹᱲᱤ ᱡᱤᱭᱚᱱᱮᱢ ᱠᱷᱮᱢᱟᱣ ᱠᱮᱫᱟ, ᱧᱩᱛ ᱨᱮᱭᱟᱜ ᱠᱟᱹᱢᱤ ᱥᱮᱫ ᱮᱢ ᱪᱟᱞᱟᱣᱱᱟ, ᱵᱟᱝ ᱜᱟᱱᱚᱜ ᱠᱟᱹᱢᱤ ᱠᱚᱢ ᱠᱟᱹᱢᱤ ᱠᱮᱫᱟ, ᱢᱮᱱᱠᱷᱟᱱ ᱛᱮᱦᱮᱧ ᱟᱹᱛ ᱟᱨ ᱚᱠᱛᱮ ᱢᱮᱱᱟᱜᱼᱟ᱾ ᱯᱨᱚᱵᱷᱩ ᱡᱤᱥᱩ ᱢᱟᱹᱥᱤ ᱨᱮ ᱡᱟᱢᱟᱲ ᱠᱟᱛᱮᱡ, ᱢᱟ ᱤᱥᱥᱚᱨᱟᱜ ᱠᱟᱛᱷᱟ ᱨᱮ ᱢᱚᱱᱮ ᱡᱚᱝ ᱠᱟᱛᱮᱡ ᱟᱢ ᱦᱚᱸ ᱛᱟᱲᱟᱢ ᱢᱮ, ᱟᱢ ᱜᱚᱲᱚ ᱟᱨᱮ ᱵᱷᱚᱨ ᱢᱟ, ᱟᱯᱮᱭᱟᱜ ᱜᱷᱟᱨᱚᱸᱡᱽ ᱨᱮ ᱤᱥᱥᱚᱨ ᱮ ᱛᱟᱦᱮᱱᱟ ᱟᱨᱮ ᱟᱹᱭᱩᱨ ᱯᱮᱭᱟ᱾ ᱤᱥᱥᱚᱨ ᱜᱮ ᱟᱭᱟᱜ ᱠᱟᱛᱷᱟ ᱥᱮᱫ ᱞᱮᱠᱟᱛᱮ ᱟᱯᱮ ᱡᱚᱛᱚ ᱠᱚ ᱜᱚᱲᱚ ᱟᱨᱮ ᱵᱷᱚᱨ ᱯᱮ ᱢᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱟᱥᱚᱜ ᱠᱟᱹᱱᱟᱹᱧ ᱱᱚᱣᱟ ᱵᱷᱤᱰᱤᱭᱳ ᱧᱮᱞ ᱠᱟᱛᱮ ᱛᱮᱦᱮᱧ ᱟᱢᱮᱢ ᱵᱟᱰᱟᱭ ᱠᱟᱜᱼᱟ᱾ ᱱᱚᱣᱟ ᱥᱮᱨᱮᱧ ᱠᱚ ᱯᱩᱛᱷᱤ 133 ᱚᱫᱷᱭᱟᱭ ᱯᱟᱹᱦᱤᱞ ᱠᱟᱹᱞᱤ ᱠᱷᱚᱱ ᱛᱮᱥᱟᱨ ᱠᱟᱹᱞᱤ ᱵᱟᱵᱚᱛ ᱨᱮᱵᱚᱱ ᱜᱟᱯᱟᱞ ᱢᱟᱨᱟᱣ ᱠᱟᱜᱼᱟ᱾ ᱪᱮᱫ ᱞᱮᱠᱟ ᱛᱮᱦᱮᱧ ᱦᱮᱞᱢᱮᱞ ᱛᱮ ᱛᱟᱲᱟᱢ ᱨᱮᱭᱟᱜ ᱢᱚᱛᱞᱚᱵ ᱛᱮᱫ ᱫᱚ ᱠᱟᱱᱟ, ᱚᱱᱟ ᱨᱮᱭᱟᱜ ᱡᱚᱥ ᱠᱟᱛᱷᱟ ᱛᱮᱫ ᱫᱚ ᱪᱮᱫ ᱠᱟᱱᱟ, ᱟᱵᱚᱣᱟᱜ ᱡᱤᱭᱚᱱ ᱛᱩᱞᱩᱡ ᱪᱮᱫ ᱛᱚᱨᱡᱚᱢᱟᱜ ᱠᱟᱱᱟ ᱥᱮ ᱪᱮᱫ ᱢᱚᱛᱞᱚᱵ ᱛᱤᱸᱜᱩᱱ ᱠᱟᱱᱟ, ᱚᱱᱟ ᱵᱟᱵᱚᱛ ᱨᱮ ᱯᱩᱥᱴᱟᱹᱣ ᱛᱮᱢ ᱵᱟᱰᱟᱭ ᱠᱟᱜᱼᱟ᱾ ᱟᱫᱚ ᱚᱠᱛᱮ ᱟᱨ ᱥᱚᱢᱚᱭ ᱟᱢ ᱦᱚᱸᱢ ᱧᱟᱢ ᱠᱷᱟᱡ, ᱱᱚᱣᱟ ᱯᱟᱴ ᱠᱷᱚᱡ ᱟᱢ ᱦᱚᱸ ᱵᱟᱭᱵᱮᱞ ᱠᱷᱚᱡ ᱟᱢ ᱯᱟᱲᱦᱟᱣ ᱢᱮ, ᱵᱩᱡᱷᱟᱹᱣ ᱢᱮ, ᱦᱩᱫᱤᱥ ᱜᱟᱱᱰᱚᱱ ᱢᱮ, ᱟᱢᱟᱜ ᱡᱤᱭᱚᱱ ᱨᱮ ᱤᱥᱥᱚᱨᱮ ᱜᱟᱞᱢᱟᱨᱟᱜᱼᱟ᱾ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱡᱩᱫᱤ ᱵᱟᱢ ᱥᱟᱵᱥᱠᱨᱟᱭᱤᱵ ᱠᱟᱜ ᱠᱷᱟᱡ, ᱢᱟ ᱥᱟᱵᱥᱠᱨᱟᱭᱤᱵ ᱢᱮ ᱟᱨ ᱢᱤᱫ ᱮᱴᱟᱜ ᱠᱚ ᱥᱮᱭᱟᱨ ᱠᱚᱢ᱾ ᱚᱱᱠᱟ ᱥᱮᱫ ᱞᱮᱠᱟᱛᱮ ᱟᱢ ᱦᱚᱸ ᱜᱚᱲᱚᱜ ᱢᱮ, ᱤᱥᱚᱨᱟᱜ ᱠᱟᱛᱷᱟ ᱯᱟᱥᱱᱟᱣ ᱨᱮ ᱢᱤᱫᱴᱮᱡ ᱵᱷᱟᱹᱜᱤᱫᱟᱨᱤ ᱵᱮᱱᱟᱜ ᱢᱮ᱾ ᱟᱢᱟᱜ ᱡᱟᱦᱟᱱᱟᱜ ᱱᱮᱦᱚᱨ ᱠᱚ ᱢᱮᱱᱟᱜ ᱠᱷᱟᱡ, ᱜᱷᱟᱨᱚᱸᱡᱽ ᱨᱮ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱢᱮᱱᱟᱢ ᱛᱮ, ᱜᱷᱟᱨᱚᱸᱡᱽ ᱨᱮ ᱟᱭᱢᱟ ᱩᱛᱟᱹᱨ ᱛᱟᱠᱞᱤᱯ ᱠᱚ ᱢᱮᱱᱟᱜᱼᱟ, ᱟᱢᱟᱜ ᱡᱤᱭᱚᱱ ᱨᱮ ᱟᱭᱢᱟ ᱩᱛᱟᱹᱨ ᱵᱷᱟᱵᱽᱱᱟ ᱠᱚ ᱢᱮᱱᱟᱜᱼᱟ, ᱟᱞᱚᱢ ᱦᱩᱫᱤᱥᱟ ᱛᱮᱦᱮᱧ ᱟᱢᱟᱜ ᱡᱤᱭᱚᱱ ᱨᱮ ᱵᱷᱟᱵᱽᱱᱟ ᱪᱤᱱᱛᱟᱹ ᱵᱟᱹᱱᱩᱜᱼᱟ᱾ ᱟᱹᱰᱤ ᱟᱭᱢᱟ ᱩᱛᱟᱹᱨ ᱵᱷᱟᱵᱽᱱᱟ ᱪᱤᱱᱛᱟᱹ ᱛᱮ ᱛᱮᱦᱮᱧ ᱟᱢ ᱢᱮᱱᱟᱢᱟ, ᱵᱟᱢ ᱞᱟᱹᱭ ᱫᱟᱲᱮᱭᱟᱜ ᱠᱟᱱᱟ ᱚᱠᱚᱭ ᱴᱷᱮᱡ ᱦᱚᱸ᱾ ᱟᱫᱚ ᱛᱮᱦᱮᱧ ᱟᱢᱟᱜ ᱱᱮᱦᱚᱨ ᱠᱚᱢ ᱫᱚᱦᱚ ᱫᱟᱲᱮᱭᱟᱜᱼᱟ᱾ ᱱᱚᱣᱟ ᱴᱤᱢ ᱨᱮ ᱥᱮᱞᱮᱫ ᱠᱟᱛᱮ, ᱨᱮᱡᱤᱥᱴᱨᱮᱥᱚᱱ ᱠᱟᱛᱮ ᱟᱢᱟᱜ ᱡᱚᱛᱚ ᱱᱮᱦᱚᱨ ᱠᱚᱢ ᱫᱚᱦᱚ ᱫᱟᱲᱮᱭᱟᱜᱼᱟ᱾ ᱱᱚᱜᱼᱚᱭ ᱱᱚᱣᱟ ᱴᱤᱢ ᱨᱮ ᱚᱠᱟ ᱫᱚ 24 ᱜᱷᱚᱱᱴᱟ ᱠᱚᱭᱡᱚᱝ ᱨᱮᱭᱟᱜ ᱥᱟᱨᱵᱷᱤᱥ ᱪᱟᱞᱟᱜ ᱠᱟᱱ, ᱚᱱᱟᱨᱮ ᱟᱢᱟᱜ ᱡᱚᱛᱚ ᱱᱮᱦᱚᱨ ᱠᱚᱞᱮ ᱫᱚᱦᱚᱭᱟ᱾ ᱟᱨ ᱞᱮ ᱵᱤᱥᱣᱟᱹᱥᱚᱜ ᱠᱟᱱᱟ, ᱟᱢᱟᱜ ᱯᱟᱹᱛᱭᱟᱹᱣ ᱞᱮᱠᱟ, ᱟᱢᱟᱜ ᱤᱥᱚᱨ ᱨᱮ ᱡᱟᱢᱟᱲ ᱢᱚᱱ ᱞᱮᱠᱟ, ᱤᱥᱚᱨ ᱫᱚ ᱟᱢᱟᱜ ᱡᱤᱭᱚᱱ ᱨᱮ ᱢᱟᱨᱟᱝ ᱟᱜ ᱮ ᱠᱟᱹᱢᱤᱭᱟ᱾ ᱟᱢᱟᱜ ᱵᱤᱥᱣᱟᱹᱥ ᱟᱨ ᱟᱞᱮᱭᱟᱜ ᱠᱚᱭᱡᱚᱝ ᱤᱥᱚᱨ ᱴᱷᱮᱱ ᱪᱟᱞᱟᱜᱼᱟ, ᱟᱨ ᱩᱱᱤ ᱫᱚ ᱟᱢᱟᱜ ᱡᱤᱭᱚᱱ ᱨᱮ ᱜᱚᱲᱚ ᱟᱨᱮ ᱵᱷᱚᱨ ᱢᱟ, ᱟᱨ ᱢᱤᱫᱴᱮᱡ ᱜᱩᱦᱟᱣᱟᱱᱟᱜ ᱡᱤᱭᱚᱱ ᱦᱩᱭᱩᱜ ᱛᱟᱢᱟ, ᱟᱢ ᱵᱷᱚᱨ ᱟᱨᱮ ᱥᱟᱹᱦᱟᱹᱭ ᱢᱟ᱾ ᱵᱷᱤᱰᱤᱭᱳ ᱫᱚ ᱱᱚᱰᱮ ᱜᱤᱧ ᱢᱩᱪᱟᱹᱫ ᱫᱟ᱾ ᱧᱟᱯᱟᱢ ᱟᱵᱚᱱ ᱟᱨ ᱢᱤᱫᱴᱮᱡ ᱵᱷᱤᱰᱤᱭᱳ ᱨᱮ᱾ ᱢᱟ ᱟᱯᱮ ᱡᱚᱛᱚ ᱠᱚ ᱨᱟᱹᱥᱠᱟᱹ ᱛᱮ ᱛᱟᱦᱮᱱ ᱛᱟᱵᱚᱱ ᱯᱮ, ᱢᱚᱡᱽ ᱛᱮ ᱛᱟᱦᱮᱱ ᱛᱟᱵᱚᱱ ᱯᱮ, ᱦᱮᱞᱢᱮᱞ ᱛᱮ ᱛᱟᱦᱮᱱ ᱛᱟᱵᱚᱱ ᱯᱮ, ᱟᱨ ᱤᱥᱚᱨᱟᱜ ᱠᱟᱛᱷᱟ ᱡᱟᱣᱜᱮ ᱱᱚᱜᱼᱚᱭ ᱮᱢ ᱧᱮᱞᱮᱫ ᱠᱟᱱ ᱱᱚᱝᱠᱟ ᱫᱤᱱᱟᱹᱢ ᱫᱤᱱ ᱟᱢ ᱧᱮᱞ ᱨᱮᱢ ᱛᱟᱦᱮᱱ ᱟᱨ ᱟᱢᱟᱜ ᱦᱩᱫᱤᱥ ᱠᱚ ᱚᱱᱟ ᱠᱟᱛᱷᱟ ᱠᱚᱨᱮ ᱛᱟᱦᱮᱱ, ᱡᱮᱢᱚᱱ ᱤᱥᱚᱨ ᱛᱩᱞᱩᱡ ᱢᱚᱡᱽ ᱢᱚᱛᱞᱚᱵ ᱛᱟᱦᱮᱱ ᱛᱟᱵᱮᱱ ᱟᱨ ᱥᱟᱭᱛᱟᱱ ᱟᱞᱚᱭ ᱥᱩᱨ ᱫᱟᱲᱮᱭᱟᱜ ᱟᱢ ᱴᱷᱮᱡ᱾ ᱤᱥᱚᱨᱟᱜ ᱠᱟᱛᱷᱟ ᱥᱮᱡ ᱟᱢᱟᱜ ᱢᱚᱱ ᱠᱚᱢ ᱞᱟᱜᱟᱣ ᱠᱷᱟᱡ, ᱥᱟᱭᱛᱟᱱ ᱟᱢ ᱥᱮᱡ ᱵᱟᱭ ᱥᱩᱨᱩᱜᱼᱟ ᱟᱨ ᱟᱢᱟᱜ ᱡᱤᱭᱚᱱ ᱨᱮᱭ ᱠᱟᱹᱢᱤᱭᱟ᱾ ᱢᱟ ᱟᱯᱮ ᱡᱚᱛᱚ ᱠᱚ ᱟᱹᱰᱤ ᱨᱟᱹᱥᱠᱟᱹ ᱥᱟᱞᱟᱜ ᱡᱤᱥᱩ ᱢᱟᱨᱟᱝ, ᱡᱟᱭ ᱢᱟᱥᱤ ᱠᱤ᱾